ᱟᱢ ᱫᱚ ᱱᱟ ᱠᱩᱭᱰᱤ ᱢᱤᱨᱩᱢ ᱦᱤᱲᱤᱧ ᱠᱤᱫᱤᱧᱟ᱾ ᱡᱚᱦᱟᱨ, ᱤᱧᱟᱹᱜ ᱤᱭᱩᱴᱩᱵᱽ ᱪᱮᱱᱮᱞ ᱛᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫᱤᱧᱟ᱾ ᱛᱮᱦᱮᱧ ᱢᱤᱫᱴᱟᱝ ᱠᱟᱛᱷᱟᱧ ᱞᱟᱹᱭᱮᱫ ᱛᱟᱵᱚᱱᱟ, ᱦᱳᱭ ᱪᱮ ᱜᱟᱛᱮ ᱠᱚ, ᱚᱠᱚᱭ ᱠᱚ ᱤᱧᱟᱹᱜ ᱵᱷᱤᱰᱤᱭᱳ ᱧᱮᱞ ᱠᱟᱛᱮ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱟᱨ ᱡᱩᱫᱤ ᱦᱚᱸ ᱵᱟᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱡᱩᱫᱤ ᱢᱤᱫ ᱦᱚᱲ ᱵᱟᱭ ᱮᱢᱟ, ᱮᱱᱠᱷᱟᱱ ᱛᱚ ᱟᱨ ᱢᱤᱫᱴᱟᱝ ᱚᱯᱥᱚᱱ ᱢᱮᱱᱟᱜ ᱜᱮᱭᱟ, ᱪᱮᱫ ᱢᱟᱥᱮ? ᱰᱤᱥᱞᱟᱭᱤᱠ᱾ ᱰᱤᱥᱞᱟᱭᱤᱠ ᱠᱟᱜ ᱯᱮ ᱥᱮ᱾ ᱤᱧ ᱜᱮ ᱞᱩᱠᱩ ᱥᱟᱱᱛᱟᱲᱤ ᱚᱯᱷᱤᱥᱤᱭᱟᱞ᱾ ᱟᱵᱚ ᱥᱟᱱᱟᱢ ᱠᱚ ᱞᱟᱹᱜᱤᱫ ᱛᱮᱦᱮᱧᱟᱜ ᱵᱷᱤᱰᱤᱭᱳ ᱫᱚ ᱟᱹᱰᱤ ᱥᱯᱮᱥᱟᱞ᱾ ᱵᱷᱤᱰᱤᱭᱳ ᱢᱚᱴᱷᱮ ᱟᱞᱚᱯᱮ ᱥᱠᱤᱯᱟ, ᱟᱹᱰᱤ ᱢᱚᱡᱽ ᱢᱚᱡᱽ ᱡᱤᱱᱤᱥ ᱛᱮᱦᱮᱧ ᱫᱚᱧ ᱩᱫᱩᱜ ᱟᱠᱟᱫ ᱛᱟᱵᱚᱱᱟ᱾ ᱥᱮᱛᱟᱜ 10ᱴᱟ ᱞᱮᱠᱟ ᱥᱠᱩᱞ ᱛᱮ ᱥᱮᱱ ᱦᱩᱭ ᱞᱮᱱ ᱛᱟᱦᱮᱸᱫ ᱤᱧ, ᱞᱚᱞᱟ ᱥᱠᱩᱞ᱾ ᱟᱞᱮ ᱵᱤᱴᱤ ᱛᱟᱠᱚᱣᱟᱜ ᱨᱮᱡᱟᱞᱴ ᱛᱮᱦᱮᱧ ᱫᱚ ᱚᱰᱚᱠ ᱮᱱᱟ, ᱚᱱᱟ ᱯᱨᱚᱜᱨᱮᱥᱤᱵᱷ ᱨᱤᱯᱳᱨᱴ ᱟᱹᱜᱩ ᱜᱤᱧ ᱥᱮᱱ ᱞᱮᱱ ᱛᱟᱦᱮᱸᱫ᱾ ᱟᱫᱚ ᱯᱷᱟᱭᱱᱟᱞᱤ ᱟᱹᱜᱩ ᱠᱮᱜ ᱟᱹᱧ᱾ ᱱᱚᱜᱼᱚᱭ ᱱᱤᱡ, ᱱᱚᱜᱼᱚᱭ ᱛᱟᱨᱟ ᱵᱟᱨᱭᱟᱧ ᱥᱟᱵ ᱟᱠᱟᱫᱼᱟ᱾ ᱢᱤᱫᱴᱟᱝ ᱫᱚ ᱤᱧ ᱠᱷᱚᱡᱟᱜ ᱦᱩᱰᱤᱧᱤᱡ, ᱢᱟᱱᱮ ᱤᱧ ᱠᱟᱠᱟᱭᱤᱡ ᱦᱚᱯᱚᱱ, ᱟᱨ ᱢᱤᱫᱴᱟᱝ ᱫᱚ ᱤᱧ ᱫᱟᱫᱟᱭᱤᱡ ᱠᱩᱲᱤ ᱜᱤᱫᱽᱨᱟᱹ, ᱩᱱᱤᱭᱟᱜ ᱤᱧ ᱟᱹᱜᱩ ᱠᱟᱜᱼᱟ ᱵᱟᱨᱭᱟ ᱟᱹᱱᱤᱡ᱾ ᱟᱨ ᱢᱚᱴᱷᱮ ᱟᱞᱚᱯᱮ ᱥᱠᱤᱯᱟ, ᱮᱦᱚᱵ ᱠᱷᱚᱡᱟᱜ ᱢᱩᱪᱟᱹᱫ ᱫᱷᱟᱹᱵᱤᱡ ᱯᱮ ᱧᱮᱞ ᱞᱮᱱᱟ, ᱛᱟᱠᱤ ᱵᱮᱥ ᱯᱮ ᱵᱩᱡᱷᱟᱹᱣᱟ, ᱠᱷᱩᱥᱤ ᱯᱮ᱾ ᱜᱟᱛᱮ ᱠᱚ, ᱱᱚᱣᱟ ᱫᱚ ᱛᱩᱛ ᱵᱤᱞᱤ ᱠᱟᱱᱟ, ᱦᱮᱸ ᱪᱮ? ᱱᱚᱣᱟ ᱫᱚ ᱦᱮᱸᱫᱮ ᱜᱮ ᱵᱤᱞᱤ ᱠᱟᱱᱟ ᱟᱨ ᱟᱨᱟᱜ ᱥᱚᱢᱚᱭ ᱫᱚ ᱯᱟᱠᱚᱲ ᱠᱚᱜ ᱛᱟᱦᱮᱸᱫ᱾ ᱟᱨ ᱧᱮᱞ ᱫᱟᱲᱮᱭᱟᱜ ᱠᱟᱱᱟ ᱯᱮ ᱚᱱᱮ, ᱟᱨ ᱛᱤᱱᱟᱹᱜ ᱢᱚᱡᱽ ᱧᱮᱞᱚᱜ ᱠᱟᱱᱟ᱾ ᱟᱨ ᱦᱟᱯᱮ ᱥᱮ ᱠᱟᱹᱴᱤᱡ ᱵᱚᱱ ᱴᱮᱥᱴ ᱧᱚᱜ ᱞᱮᱜᱮ, ᱦᱮᱸ ᱪᱮ? ᱟᱨᱟᱜ ᱜᱮ᱾ ᱟᱨᱟᱜ ᱜᱮ ᱧᱮᱞᱚᱜ ᱠᱟᱱᱟ, ᱦᱮᱸ? ᱟᱨ ᱡᱚᱢ ᱦᱩᱭᱩᱜ ᱠᱟᱱᱟ, ᱦᱮᱸ? ᱥᱤᱵᱤᱞ ᱜᱮ, ᱦᱮᱲᱮᱢ ᱜᱮ᱾ ᱟᱭᱳ, ᱚᱱᱟ ᱡᱚᱢ ᱞᱮᱠᱷᱟᱱ ᱫᱚ ᱢᱟᱭᱟᱢ ᱥᱟᱨᱥᱟᱜ ᱠᱚ ᱞᱟᱹᱭᱟ᱾ ᱦᱮᱸ ᱪᱮ? ᱚᱠᱚᱭ ᱛᱟᱠᱚ? ᱟᱪᱪᱷᱟ ᱜᱟᱛᱮ ᱠᱚ, ᱫᱤᱱᱚᱥᱟᱨᱟ ᱠᱟᱹᱢᱤ ᱛᱮ, ᱫᱤᱱᱚᱥᱟᱨᱟ ᱪᱮᱫ ᱠᱚᱪᱚᱝ ᱦᱟᱱᱟ ᱱᱟᱣᱟ ᱠᱟᱹᱢᱤ ᱤᱫᱤ ᱠᱟᱛᱮ ᱦᱚᱲᱢᱚ ᱠᱚ ᱞᱟᱸᱜᱟ ᱵᱩᱡᱷᱟᱹᱜ ᱠᱟᱱᱟ᱾ ᱡᱮ ᱫᱮᱞᱟ ᱥᱮ ᱢᱤᱫᱴᱟᱝ ᱴᱮᱥᱱᱟᱨᱤ ᱫᱚᱠᱟᱱᱮ ᱦᱮᱡ ᱟᱠᱟᱱᱟ, ᱟᱹᱛᱩ ᱵᱷᱤᱛᱟᱹᱨ ᱛᱮ ᱟᱹᱜᱩ ᱟᱠᱟᱫ᱾ ᱫᱮᱞᱟ ᱥᱮ ᱟᱡ ᱥᱟᱞᱟᱜ ᱠᱟᱹᱴᱤᱡ ᱵᱚᱱ ᱨᱚᱯᱚᱲ ᱧᱚᱜ ᱞᱮᱱ ᱜᱮ, ᱠᱤᱪᱷᱩ ᱜᱟᱱ ᱡᱤᱱᱤᱥ ᱵᱚᱱ ᱠᱤᱨᱤᱧ ᱧᱚᱜ ᱞᱮᱜᱮ, ᱦᱳᱭ ᱪᱮ? ᱪᱚᱞᱚ᱾ 60 ଟଙ୍କା ଦବୁ, ଯାହା ଇଚ୍ଛା, ଇଚ୍ଛା କହିଲ ବା, ତମ ଇଚ୍ଛା କହିଲ, ଯା 60 ଟଙ୍କା ନେଇ ଆସ। ନା, ନା, 60 ଟଙ୍କା। 100 ରେ। ଦିଦି। ତାହେଲେ 80 ଟଙ୍କା, ଯା, ଫାଇନାଲ 80 ଟଙ୍କା ନେଇ ଆସିବୁ, ଯା। ᱩᱱᱤ ᱨᱩᱠᱩ ᱦᱚᱪᱚᱭᱮ ᱠᱟᱱᱟ᱾ ᱞᱟᱹᱭ ᱢᱮ᱾ ᱦᱚᱸ, ᱵᱚᱡᱮ ᱨᱩ᱾ ବସେଇବୁ ନା, ଏଠି ମାଛ ଯେ ପଚିଯିବ। ଦିଦି, ᱞᱟᱹᱭ ᱢᱮ᱾ ପୁରୁଣା ହେଇଗଲା, ଆଉ ଚଏସ୍ କରିବେନି। ଆରେ, ᱚᱱᱟ ᱫᱚ ᱵᱟᱝᱟ, ᱱᱚᱣᱟ ᱱᱤᱠᱟᱹ ᱜᱮ, ᱵᱟᱥ᱾ ଏଇଟା ମାଛ ନାହିଁ ଯେ। ᱠᱟᱹᱴᱤᱡ ᱠᱮᱢᱮᱨᱟ ᱨᱮ ᱧᱮᱞᱚᱜ ᱠᱟᱹᱴᱤᱡ᱾ ତାହେଲେ 130 ଦେବା ହେଲା। ଆମେ ଖୁସିରେ 30 ଟଙ୍କା ଏକ୍ସଟ୍ରା ଦବୁ। ଦିଦି। ନା, ଦିଦି। ᱮᱠᱪᱩᱭᱮᱞᱤ ᱞᱚᱭᱞᱟ ᱥᱠᱩᱞ ᱫᱚ ᱢᱤᱫᱴᱟᱝ ᱫᱚ ᱤᱝᱞᱤᱥ ᱢᱤᱰᱤᱭᱟᱢ ᱥᱠᱩᱞ ᱢᱮᱱᱟᱜᱼᱟ ᱟᱨ ᱢᱤᱫᱴᱟᱝ ᱫᱚ ᱳᱰᱤᱭᱟ ᱢᱤᱰᱤᱭᱟᱢ ᱥᱠᱩᱞ ᱢᱮᱱᱟᱜᱼᱟ᱾ ᱟᱫᱚ ᱤᱧ ᱫᱟᱫᱟ ᱛᱟᱠᱚ ᱨᱮᱱ ᱜᱤᱫᱽᱨᱟᱹ ᱫᱚ ᱱᱟᱦᱟᱜ ᱩᱱᱠᱩ ᱫᱚ ᱤᱝᱞᱤᱥ ᱢᱤᱰᱤᱭᱟᱢ ᱥᱠᱩᱞ ᱨᱮᱫᱚ ᱵᱟᱝ ᱯᱟᱲᱦᱟᱣ ᱠᱟᱛᱮ ᱳᱰᱤᱭᱟ ᱢᱤᱰᱤᱭᱟᱢ ᱥᱠᱩᱞ ᱨᱮᱜᱮ ᱱᱟᱦᱟᱜ ᱠᱚ ᱯᱟᱲᱦᱟᱜ ᱠᱟᱱᱟ ᱠᱚ᱾ ᱟᱨ ᱩᱱᱠᱩ ᱚᱠᱚᱭ ᱠᱤᱥᱟᱹᱬ ᱠᱤᱥᱟᱹᱬ ᱦᱚᱲ, ᱩᱱᱠᱩ ᱫᱚ ᱤᱝᱞᱤᱥ ᱢᱤᱰᱤᱭᱟᱢ, ᱟᱵᱚ ᱫᱚ ᱨᱮᱸᱜᱮᱡ ᱦᱚᱲ ᱠᱟᱱᱟ ᱵᱚᱱ ᱥᱮ, ᱤᱝᱞᱤᱥ ᱢᱤᱰᱤᱭᱟᱢ ᱥᱠᱩᱞ ᱨᱮ ᱵᱟᱵᱚᱱ ᱯᱟᱲᱦᱟᱣ ᱫᱟᱲᱮᱭᱟᱠᱚᱣᱟ ᱜᱤᱫᱽᱨᱟᱹ ᱠᱚ, ᱚᱱᱟ ᱠᱷᱟᱹᱛᱤᱨ ᱛᱮ ᱳᱰᱤᱭᱟ ᱢᱤᱰᱤᱭᱟᱢ ᱥᱠᱩᱞ ᱨᱮᱜᱮ ᱟᱞᱮᱭᱤᱡ ᱜᱤᱫᱽᱨᱟᱹ ᱫᱚᱞᱮ ᱯᱟᱲᱦᱟᱣ ᱦᱚᱪᱚᱭᱮ ᱠᱟᱱᱟ, ᱤᱧ ᱫᱟᱫᱟᱭᱤᱡ ᱜᱤᱫᱽᱨᱟᱹ ᱫᱚᱞᱮ ᱯᱟᱲᱦᱟᱣ ᱦᱚᱪᱚᱭᱮ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚᱭᱮᱫᱼᱟ᱾ ᱢᱟ ᱛᱚᱵᱮ ᱟᱨ ᱫᱚᱦᱲᱟ ᱥᱟᱱᱟᱢ ᱠᱚᱜᱮ ᱥᱟᱹᱜᱩᱱ ᱡᱚᱦᱟᱨ᱾